ᱢᱮᱥᱮ᱾ ᱦᱮᱸ? ᱟᱸᱡᱚᱢ ᱢᱮᱥᱮ, ᱚᱠᱟᱛᱮᱢ ᱪᱟᱞᱟᱜ ᱠᱟᱱᱟ? ᱚᱠᱟᱛᱮᱧ ᱥᱮᱱᱚᱜ ᱠᱟᱱᱟ? ᱚᱠᱟᱛᱮ ᱵᱟᱹᱧ ᱥᱮᱱᱚᱜ ᱠᱟᱱᱟ ᱵᱟᱢ ᱞᱟᱹᱭᱮᱜᱼᱟ? ᱚᱠᱟᱛᱮ ᱦᱚᱸ ᱵᱟᱢ ᱪᱟᱞᱟᱜ ᱠᱟᱱᱟ? ᱚᱠᱟᱛᱮ ᱦᱚᱸ ᱵᱟᱹᱧ ᱥᱮᱱᱚᱜ ᱠᱟᱱᱟ᱾ ᱚᱠᱟᱛᱮᱧ ᱥᱮᱱᱚᱜ ᱠᱟᱱᱟ ᱠᱷᱟᱹᱞᱤ ᱪᱟᱞᱟᱜ ᱯᱤᱪᱷᱤ ᱜᱮ ᱠᱩᱞᱤᱭᱤᱧᱟ᱾ ᱢᱤᱫᱴᱮᱡ ᱞᱟᱹᱠᱛᱤ ᱨᱮ ᱢᱤᱫ ᱦᱚᱲ ᱴᱷᱮᱱᱤᱧ ᱥᱮᱱᱚᱜ ᱠᱟᱱᱟ, ᱵᱩᱡᱷᱟᱹᱣ? ᱟᱫᱚ ᱢᱤᱫᱴᱮᱡ ᱠᱟᱛᱷᱟᱧ ᱢᱮᱛᱟᱢ ᱠᱮᱭᱟ ᱦᱩᱱᱟᱹᱝ᱾ ᱪᱮᱫ ᱠᱟᱛᱷᱟ? ᱤᱧ ᱚᱸᱰᱮ ᱠᱷᱚᱱᱤᱧ ᱦᱮᱡ ᱞᱮᱱ ᱜᱮ, ᱟᱫᱚ ᱟᱢᱟᱜ ᱠᱟᱛᱷᱟᱧ ᱟᱸᱡᱚᱢᱟ᱾ ᱵᱟᱝᱟ, ᱵᱟᱝᱟ᱾ ᱦᱮᱸ? ᱚᱲᱟᱜ ᱨᱮ ᱯᱮᱸᱭᱟᱡᱽ ᱢᱟᱹᱨᱤᱪ ᱟᱨ ᱟᱹᱲᱩ ᱦᱚᱸ ᱪᱟᱵᱟ ᱟᱠᱟᱱᱟ, ᱪᱮᱫ ᱤᱧ ᱩᱛᱩᱭᱟ ᱞᱟᱹᱭ ᱢᱮᱥᱮ? ᱯᱮᱸᱭᱟᱡᱽ ᱢᱟᱹᱨᱤᱪ ᱟᱹᱲᱩ? ᱦᱳᱭ᱾ ᱪᱮᱫ ᱦᱚᱸ ᱵᱟᱹᱱᱩᱜᱼᱟ? ᱪᱮᱫ ᱦᱚᱸ ᱵᱟᱹᱱᱩᱜᱼᱟ᱾ ᱩᱛᱩ ᱵᱟᱠᱷᱨᱟ ᱪᱮᱫ ᱦᱚᱸ ᱵᱟᱹᱱᱩᱜᱼᱟ? ᱚᱦᱚᱸ᱾ ᱢᱩᱱᱜᱟᱹ ᱟᱲᱟᱜ ᱛᱤᱭᱩᱜ ᱛᱮ ᱠᱚᱨᱟ ᱜᱚᱫ ᱠᱟᱜ ᱢᱮ᱾ ᱢᱩᱱᱜᱟᱹ ᱟᱲᱟᱜ ᱛᱤᱱᱟᱹᱜ ᱫᱤᱱ ᱫᱚᱢ ᱡᱚᱢᱟ ᱞᱟᱹᱭ ᱢᱮᱥᱮ? ᱛᱚᱵᱮ ᱫᱚ ᱠᱚᱸᱦᱰᱟ ᱟᱲᱟᱜ? ᱠᱚᱸᱦᱰᱟ ᱟᱲᱟᱜ ᱦᱚᱸ ᱚᱱᱟ ᱡᱚᱜ ᱠᱟᱱᱟ ᱥᱮ ᱱᱤᱛᱚᱜ ᱜᱚᱫ ᱤᱭᱟᱹ ᱵᱟᱝ ᱜᱟᱱᱚᱜᱼᱟ᱾ ᱯᱩᱨᱟᱹᱭ ᱟᱲᱟᱜ? ᱯᱩᱨᱟᱹᱭ ᱟᱲᱟᱜ ᱦᱚᱸ ᱚᱱᱟ ᱫᱚ ᱦᱟᱲᱟᱢ ᱪᱟᱵᱟᱭᱮᱱᱟ᱾ ᱯᱩᱨᱟᱹᱭ ᱟᱲᱟᱜ ᱦᱚᱸ᱾ ᱤᱧ ᱢᱟ ᱪᱮᱫ ᱤᱧ ᱞᱟᱹᱭᱟ? ᱱᱮ, ᱵᱮᱜᱽ ᱥᱟᱵ ᱢᱮ ᱟᱨ ᱟᱹᱜᱩ ᱢᱮ ᱫᱩ᱾ ᱞᱚᱜᱚᱱ ᱞᱚᱜᱚᱱ ᱪᱟᱞᱟᱜ ᱯᱮ᱾ ᱟᱹᱜᱩᱭ ᱜᱤᱭᱟᱹᱧ? ᱦᱳᱭ᱾ ᱟᱨ ᱴᱷᱤᱠ ᱜᱮᱭᱟ, ᱫᱩ ᱥᱮᱱᱚᱜ ᱢᱮ᱾ ᱞᱚᱜᱚᱱ, ᱦᱳᱭ᱾ ᱴᱷᱤᱠ ᱜᱮᱭᱟ, ᱫᱩ ᱥᱮᱱᱚᱜ ᱢᱮ, ᱤᱧᱤᱧ ᱥᱮᱱᱚᱜ ᱠᱟᱱᱟ᱾ ᱵᱟᱯᱨᱮ, ᱵᱟᱯᱨᱮ, ᱵᱷᱮᱡᱟ ᱠᱤᱫᱤᱧᱟᱭ ᱫᱚᱠᱟᱱ ᱛᱮ᱾ ᱤᱧ ᱢᱟᱧ ᱥᱮᱱᱚᱜ ᱠᱟᱱ ᱛᱟᱦᱮᱸᱜᱼᱟ ᱯᱩᱭᱥᱟᱹ ᱠᱚᱭ ᱩᱱᱤ ᱴᱟᱹᱠᱞᱩ ᱴᱷᱮᱡ, ᱢᱮᱱᱠᱷᱟᱱ ᱱᱩᱭ ᱫᱚᱠᱟᱱᱮ ᱵᱷᱮᱡᱟ ᱠᱤᱫᱤᱧᱟ, ᱯᱩᱭᱥᱟᱹᱧ ᱧᱟᱢᱟ ᱚᱠᱟᱨᱮ? ᱯᱩᱨᱤ ᱵᱟᱹᱧ ᱟᱹᱜᱩᱭᱟ ᱪᱤᱠᱟᱹᱛᱮ? ᱦᱟᱯᱮᱧ ᱪᱟᱞᱟᱣ ᱞᱮᱱ ᱜᱮ᱾ Oh no! Oh no! ᱮ ᱥᱮᱲᱟ, ᱟᱹᱰᱤ ᱢᱩᱥᱠᱤᱞ᱾ ᱚᱠᱚᱭᱟᱜ ᱢᱮᱫᱦᱟ ᱠᱚᱭᱚᱜ ᱠᱟᱛᱮᱧ ᱦᱮᱡ ᱮᱱᱟ ᱛᱮᱦᱮᱧ? ᱡᱷᱚᱛᱚᱱᱟᱜ ᱦᱟᱱᱛᱮ ᱱᱟᱛᱮ ᱪᱟᱵᱟᱭᱮᱱᱟ, ᱮᱴᱠᱮᱴᱚᱬᱮ᱾ ᱡᱟᱦᱟᱸᱭ ᱯᱩᱭᱥᱟᱹ ᱤᱢᱟᱹᱧᱟᱭ ᱞᱟᱹᱭ ᱞᱮᱜᱼᱟᱭ 100 ᱴᱟᱠᱟ, ᱩᱱᱤ ᱵᱟᱭ ᱮᱢᱟᱫᱤᱧᱟ᱾ ᱵᱟᱭ ᱮᱢᱟᱫᱤᱧᱟ, ᱪᱮᱫ ᱤᱧ ᱪᱤᱠᱟᱹᱭᱟ ᱱᱤᱛᱚᱜ? ᱪᱤᱠᱟᱹᱛᱮ ᱟᱫᱚ ᱥᱚᱣᱫᱟ ᱫᱚᱧ ᱠᱤᱨᱤᱧᱟ? ᱟᱹᱞᱩ ᱪᱮᱫ ᱛᱤᱧ ᱠᱤᱨᱤᱧᱟ? ᱯᱮᱸᱭᱟᱡᱽ, ᱨᱟᱹᱥᱩᱱ, ᱢᱟᱹᱨᱤᱪ ᱪᱮᱫ ᱛᱤᱧ ᱠᱤᱨᱤᱧᱟ? ᱢᱩᱥᱠᱤᱞ ᱠᱟᱛᱷᱟ᱾ ᱵᱟᱝᱟ, ᱵᱟᱹᱧ ᱪᱟᱞᱟᱜᱼᱟ ᱫᱚᱠᱟᱱ ᱥᱮᱫ, ᱞᱟᱡᱟᱣ ᱯᱟᱲᱟ᱾ ᱪᱮᱫᱟᱜ ᱥᱮ ᱩᱫᱷᱟᱹᱨ ᱛᱮ ᱵᱟᱠᱚ ᱮᱢᱚᱜᱼᱟ᱾ ᱚᱲᱟᱜ ᱜᱤᱧ ᱨᱩᱣᱟᱹᱲ ᱞᱮᱱ ᱜᱮ᱾ ᱚᱲᱟᱜ ᱨᱩᱣᱟᱹᱲ ᱠᱟᱛᱮ ᱱᱚᱣᱟ ᱵᱮᱜᱽ ᱫᱚ, ᱱᱚᱣᱟ ᱡᱷᱩᱞᱟᱹ ᱫᱚ ᱦᱟᱱᱛᱮ ᱨᱤᱧ ᱟᱠᱟ ᱜᱚᱫ ᱠᱟᱜᱼᱟ ᱦᱟᱸᱜ ᱢᱤᱫ ᱫᱷᱟᱨᱮ ᱥᱮᱫ ᱨᱮ᱾ ᱟᱨ ᱤᱧ ᱫᱚ ᱡᱟᱦᱟᱸ ᱥᱮᱫ ᱜᱤᱧ ᱥᱮᱱᱚᱜᱼᱟ, ᱤᱱᱟᱹ ᱠᱷᱟᱱ ᱫᱚ ᱮᱨᱟ ᱛᱤᱧ ᱵᱟᱭ ᱮᱜᱮᱨ ᱫᱟᱲᱮᱭᱟᱹᱧᱟᱹ᱾ ᱴᱷᱤᱠ ᱠᱟᱛᱷᱟ, ᱦᱟᱯᱮᱧ ᱨᱩᱣᱟᱹᱲ ᱞᱮᱱ ᱜᱮ᱾ ᱮᱱᱟ ᱢᱟ, ᱱᱩᱭ ᱦᱚᱲ ᱫᱚ ᱛᱤᱨᱮ ᱦᱤᱡᱩᱜᱼᱟᱭ ᱵᱷᱟᱞᱟ? ᱮᱱᱟ ᱠᱚᱲᱟᱭ ᱰᱷᱩᱠᱟᱹᱣ ᱟᱠᱟᱫ, ᱠᱚᱲᱟ ᱠᱷᱚᱱᱟᱜ ᱫᱷᱩᱣᱟᱹ ᱜᱮ ᱨᱟᱠᱟᱵ ᱪᱟᱵᱟᱭᱮᱱᱟ᱾ ᱮᱱᱛᱮ ᱨᱮᱦᱚᱸ ᱱᱩᱭ ᱦᱚᱲ ᱫᱚ ᱵᱟᱭ ᱦᱤᱡᱩᱜ ᱠᱟᱱᱟ᱾ ᱛᱤᱨᱤᱧ ᱪᱚᱸᱫᱟ ᱤᱥᱤᱱᱟ ᱢᱟᱥᱮ, ᱫᱟᱠᱟ ᱠᱚ ᱨᱮᱸᱜᱮᱡ ᱪᱟᱵᱟᱧ ᱠᱟᱱᱟ᱾ ᱦᱟᱯᱮ, ᱧᱮᱞᱟᱜ ᱞᱟᱹᱜᱤᱫ ᱚᱱᱟ, ᱵᱟᱠᱷᱟᱱᱤᱧ ᱟᱬᱜᱚ ᱠᱟᱜᱼᱟ ᱠᱚᱲᱦᱟ ᱛᱟᱱᱟᱜ᱾ ᱦᱟᱯᱮᱧ ᱪᱟᱞᱟᱣ ᱞᱮᱱ ᱜᱮ᱾ ᱮ ᱵᱟᱯᱨᱮ, ᱵᱚᱞᱚᱭᱮᱱᱟ, ᱵᱚᱞᱚᱭᱮᱱᱟ, ᱱᱤᱛ ᱜᱮ ᱱᱚᱰᱮ ᱜᱮ ᱛᱤᱸᱜᱩ ᱞᱮᱱᱟ᱾ ᱵᱟᱯᱨᱮ, ᱵᱷᱟᱹᱜᱤᱭᱮᱱᱟ, ᱵᱷᱟᱹᱜᱤᱭᱮᱱᱟ, ᱵᱚᱞᱚᱭᱮᱱᱟ, ᱵᱟᱭ ᱧᱮᱞ ᱧᱟᱢ ᱠᱟᱹᱫᱤᱧᱟ᱾ ᱦᱟᱯᱮ, ᱚᱱᱟ ᱡᱷᱩᱞᱟᱹ ᱫᱚ ᱱᱚᱜᱼᱚᱭ ᱱᱚᱛᱮ ᱨᱮᱜᱤᱧ ᱵᱟᱹᱜᱤ ᱦᱚᱴᱚᱣᱟᱜᱼᱟ᱾ ᱵᱟᱹᱜᱤ ᱦᱚᱴᱚᱣᱟᱜ ᱛᱤᱧ ᱤᱧ ᱫᱚᱧ ᱩᱴᱷᱟᱹᱣ ᱡᱚᱝᱟᱜᱼᱟ᱾ ᱤᱱᱟᱹ ᱠᱷᱟᱱ ᱫᱚ ᱯᱟᱱᱛᱮ ᱯᱟᱱᱛᱮ ᱛᱮ ᱞᱟᱸᱜᱟᱜ ᱨᱮᱦᱚᱸ ᱵᱟᱹᱧ ᱦᱤᱡᱩᱜᱼᱟ᱾ ᱴᱷᱤᱠ ᱠᱟᱛᱷᱟ᱾ ᱮᱱᱟ, ᱮᱱᱟ ᱫᱚᱠᱟᱱᱤᱧ ᱵᱷᱮᱡᱟ ᱞᱮᱫᱮ ᱫᱚ, ᱩᱠᱩᱨ ᱪᱮᱫ ᱦᱚᱸ ᱵᱟᱹᱱᱩᱜᱼᱟ ᱛᱚ᱾ ᱮᱠᱮᱱ ᱡᱷᱩᱞᱟᱹ ᱟᱹᱜᱩ ᱟᱹᱫᱤᱧᱟ᱾ ᱮ ᱜᱚ! ᱮ ᱜᱚ, ᱮᱠᱮᱱ ᱡᱷᱩᱞᱟᱹᱢ ᱟᱹᱜᱩ ᱦᱚᱴᱚ ᱠᱮᱫ ᱫᱚ᱾ ᱮᱱᱟ ᱢᱟ ᱚᱠᱟ ᱥᱮᱱᱮ ᱪᱟᱞᱟᱣ ᱮᱱᱟ ᱱᱩᱭ ᱦᱚᱲ ᱫᱚ? ᱮᱠᱮᱱ ᱡᱷᱩᱞᱟᱹ ᱟᱹᱜᱩ ᱠᱮᱜᱼᱟ, ᱢᱟ ᱪᱮᱫ ᱤᱧ ᱩᱛᱩᱭᱟ ᱢᱟᱥᱮ? ᱦᱟᱯᱮ, ᱡᱟᱦᱟᱸ ᱜᱚᱫ ᱟᱠᱟᱱ ᱜᱮ, ᱚᱱᱟ ᱟᱲᱟᱜ ᱥᱟᱠᱟᱢ ᱜᱤᱧ ᱧᱮᱞ ᱞᱟᱜᱮ᱾ ᱮᱱᱟ ᱢᱟᱥᱮ, ᱱᱩᱭ ᱦᱚᱲ ᱫᱚ ᱚᱠᱟ ᱥᱮᱱᱮ ᱪᱟᱞᱟᱣᱮᱱᱟ ᱢᱟᱥᱮ? ᱱᱩᱭ ᱦᱚᱲᱮᱢ ᱧᱟᱢᱮᱭᱟ ᱛᱚᱵᱮ ᱛᱚ ᱪᱮᱫ ᱠᱟᱹᱢᱤ ᱠᱚᱢ ᱞᱟᱹᱭ ᱟᱭᱟ᱾ ᱮᱱᱟ ᱚᱲᱟᱜ ᱨᱮᱜᱮ ᱵᱟᱢ ᱧᱟᱢᱮ ᱫᱚ ᱢᱟᱥᱮ᱾ ᱮᱱᱟ ᱟᱨ ᱵᱷᱟᱸᱰᱟᱱ ᱜᱤᱨᱟᱹ ᱢᱟᱥᱮ ᱠᱚ ᱟᱹᱜᱩ ᱥᱮᱴᱮᱨᱟᱫ ᱞᱤᱧᱟ᱾ ᱟᱨ ᱥᱩᱱᱤᱵᱟᱨ ᱠᱷᱟᱱ ᱜᱮᱠᱚ ᱵᱷᱟᱸᱰᱟᱱᱚᱜᱼᱟ᱾ ᱩᱱᱠᱤᱱ ᱦᱚᱸ ᱪᱮᱫ 10 ᱴᱟᱠᱟ ᱜᱟᱱᱮᱢ ᱪᱩᱯᱩᱫ ᱟᱹᱠᱤᱱᱟ? ᱱᱩᱭ ᱦᱚᱲᱮᱢ ᱧᱟᱢᱮᱭᱟ ᱛᱚᱵᱮ ᱛᱚ ᱩᱱᱠᱤᱱ ᱡᱟᱦᱟᱱᱟᱜ ᱜᱮᱢ ᱵᱚᱱᱫᱚᱵᱚᱥᱛᱚᱭᱟ᱾ ᱦᱟᱯᱮ, ᱮᱱᱟᱝ ᱦᱚᱸᱭ ᱪᱟᱞᱟᱣᱮᱱᱟ, ᱫᱚᱠᱟᱱᱤᱧ ᱵᱷᱮᱡᱟ ᱠᱮᱫᱟ, ᱮᱠᱮᱱ ᱡᱷᱩᱞᱟᱹᱭ ᱟᱹᱜᱩᱣᱟᱫᱤᱧᱟ᱾ ᱟᱨ ᱦᱚᱲ ᱦᱚᱸ ᱛᱟᱢ ᱵᱟᱹᱱᱩᱜ ᱮ᱾ ᱪᱮᱫ ᱤᱧ ᱪᱤᱠᱟᱹᱭᱟ, ᱱᱩᱭ ᱦᱚᱲ ᱫᱚ ᱵᱟᱭ ᱜᱟᱱᱚᱜᱼᱟ᱾ ᱦᱟᱯᱮᱧ ᱯᱟᱱᱛᱮ ᱞᱮᱜᱮ, ᱚᱠᱟ ᱥᱮᱱᱮ ᱪᱟᱞᱟᱣᱮᱱᱟ᱾ ᱱᱚᱣᱟ ᱥᱟᱠᱟᱢ ᱦᱚᱸ ᱢᱟᱥᱮ, ᱱᱚᱣᱟ ᱦᱚᱸ ᱜᱚᱲᱚ ᱦᱚᱸ ᱵᱟᱭ ᱜᱚᱲᱚ ᱟᱢᱟ, ᱪᱮᱫ ᱠᱟᱹᱢᱤ ᱦᱚᱸ᱾ ᱮᱱᱟ ᱢᱟᱥᱮ, ᱛᱤᱨᱮ ᱠᱟᱹᱢᱤ ᱠᱚᱫᱚᱧ ᱪᱟᱵᱟᱭᱟ? ᱱᱤᱛ ᱨᱮᱧ ᱵᱮᱨᱮᱫ ᱠᱟᱱ ᱫᱚ᱾ ᱦᱩᱲᱩ ᱠᱚ ᱵᱤᱞᱤ ᱪᱟᱵᱟᱭᱮᱱ ᱛᱟᱞᱮᱭᱟ ᱢᱟᱥᱮ, ᱚᱱᱟ ᱠᱚ ᱤᱨ ᱦᱩᱭᱩᱜᱼᱟ᱾ ᱚᱦᱚᱸ, ᱵᱟᱨ ᱦᱚᱲ ᱛᱮᱫᱚ ᱵᱟᱹᱞᱤᱧ ᱤᱨ ᱫᱟᱲᱮᱭᱟᱜᱼᱟ᱾ ᱦᱟᱯᱮ, ᱩᱱᱤ ᱵᱮᱨᱮᱫ ᱞᱮᱱ ᱜᱮ, ᱢᱮᱛᱟᱭᱟᱹᱧ ᱢᱩᱞᱤᱭᱟᱹ ᱧᱟᱢ ᱟᱹᱜᱩ ᱠᱚᱢ, ᱟᱫᱚ ᱵᱚ ᱤᱨᱟ᱾ ᱵᱤᱞᱤ ᱪᱟᱵᱟᱭᱮᱱ ᱫᱚ ᱢᱟᱥᱮ, ᱛᱤᱥᱮᱢ ᱤᱨᱟ? ᱦᱚᱲ ᱠᱚᱢᱟ ᱠᱚ ᱤᱨ ᱪᱟᱵᱟ ᱠᱮᱜᱼᱟ, ᱟᱞᱮᱭᱟᱜ ᱜᱮ ᱥᱟᱨᱮᱡ ᱟᱠᱟᱱᱟ ᱟᱨᱦᱚᱸ᱾ ᱦᱟᱯᱮ, ᱞᱚᱜᱚᱱ ᱞᱚᱜᱚᱱ ᱪᱟᱵᱟ ᱜᱚᱫ ᱞᱮᱜᱮ, ᱤᱱᱟᱹ ᱯᱚᱨᱮᱧ ᱦᱚᱦᱚᱣᱟᱭᱟ᱾ ᱮ ᱜᱚ, ᱱᱤᱛ ᱨᱮᱢ ᱵᱮᱨᱮᱫ ᱠᱟᱱᱟ ᱵᱟ? ᱱᱤᱛ ᱮᱱᱟᱧ ᱵᱮᱨᱮᱫ ᱠᱟᱱᱟ, ᱟᱹᱰᱤ ᱞᱟᱸᱜᱟ ᱜᱤᱧ ᱵᱩᱡᱷᱟᱹᱣ ᱪᱟᱵᱟ ᱠᱮᱜᱼᱟ ᱱᱤᱛ ᱞᱟᱸᱜᱟ ᱜᱮ᱾ ᱮ ᱜᱚ, ᱟᱫᱚ ᱦᱚᱞᱟᱱᱚᱜ ᱠᱟᱹᱴᱤᱡ ᱦᱟᱱᱟ ᱴᱚᱞᱟ ᱥᱮᱱ ᱠᱟᱹᱴᱤᱡ ᱮᱱᱮᱡ ᱤᱧ ᱪᱟᱞᱟᱣ ᱞᱮᱱᱟ, ᱚᱱᱟ ᱠᱷᱟᱹᱛᱤᱨ ᱠᱟᱹᱴᱤᱡ ᱤᱧ ᱞᱟᱸᱜᱟ ᱧᱚᱜ ᱟᱠᱟᱱᱟ᱾ ᱟᱢ ᱢᱟ ᱠᱷᱟᱹᱞᱤ ᱮᱱᱮᱡ ᱜᱮ᱾ ᱦᱩᱲᱩ ᱠᱚ ᱵᱤᱞᱤ ᱪᱟᱵᱟᱭᱮᱱᱟ, ᱵᱟᱢ ᱴᱷᱤᱠᱟᱹᱭᱮᱫᱼᱟ, ᱛᱤᱥ ᱞᱟᱝ ᱤᱨᱟ? ᱦᱩᱲᱩ ᱵᱤᱞᱤᱜ ᱨᱮᱦᱚᱸ ᱢᱟᱜ ᱢᱚᱬᱮ ᱫᱚ ᱢᱟᱱᱮ ᱟᱹᱰᱤ ᱫᱤᱱ ᱛᱟᱭᱚᱢ ᱢᱤᱫ ᱫᱷᱟᱣ ᱦᱤᱡᱩᱜᱼᱟ, ᱚᱱᱟ ᱠᱷᱟᱹᱛᱤᱨ ᱢᱟᱜ ᱢᱚᱬᱮ ᱮᱱᱮᱡ ᱠᱚᱫᱚ ᱠᱟᱹᱴᱤᱡ ᱮᱱᱮᱡ ᱫᱚᱨᱠᱟᱨ ᱜᱮ᱾ ᱮᱱᱮᱡ ᱫᱚᱨᱠᱟᱨ ᱜᱮ ᱡᱮ, ᱟᱫᱚ ᱞᱚᱜᱚᱱᱮᱢ ᱵᱮᱨᱮᱫᱼᱟ ᱥᱮ, ᱠᱟᱹᱢᱤ ᱦᱚᱸ ᱫᱚᱨᱠᱟᱨ ᱜᱮ᱾ ᱦᱳᱭ, ᱚᱱᱟ ᱢᱟ ᱴᱷᱤᱠ ᱠᱟᱛᱷᱟ ᱜᱮ᱾ ᱟᱫᱚ ᱦᱩᱲᱩ ᱵᱤᱞᱤᱭᱮᱱᱟ? ᱦᱳᱭ ᱜᱚ, ᱵᱤᱞᱤ᱾ ᱵᱟᱹᱫᱽ ᱥᱮᱱ ᱢᱟ ᱪᱟᱞᱟᱣ ᱜᱮ ᱵᱟᱹᱧ ᱪᱟᱞᱟᱣ᱾ ᱪᱟᱞᱟᱜ ᱟᱢ ᱛᱚᱵᱮ ᱛᱚᱢ ᱵᱟᱲᱟᱭᱟ᱾ ᱮ ᱜᱚ, ᱦᱮᱸ? ᱫᱩ ᱢᱤᱱᱤᱴ ᱠᱟᱹᱢᱤ ᱢᱮ, ᱦᱳᱭ, ᱢᱩᱞᱤᱭᱟᱹ ᱦᱚᱸ ᱟᱹᱜᱩ ᱠᱤᱱ ᱢᱮ ᱵᱟᱨ ᱦᱚᱲ᱾ ᱵᱟᱨ ᱦᱚᱲ ᱢᱩᱞᱤᱭᱟᱹ? ᱦᱳᱭ᱾ ᱟᱢ ᱫᱚ ᱛᱤ ᱡᱟᱸᱜᱟ ᱫᱚ ᱨᱟᱹᱯᱩᱫ ᱮᱱ ᱛᱟᱢ? ᱨᱟᱹᱯᱩᱫ ᱫᱚ ᱵᱟᱨ ᱦᱚᱲ ᱛᱮᱫᱚ ᱩᱱᱟᱹᱜ ᱜᱟᱱ ᱦᱩᱲᱩ ᱫᱚ ᱪᱤᱠᱟᱹᱢ ᱤᱨᱟ, ᱦᱮᱸ? ᱵᱟᱨ ᱦᱚᱲ ᱫᱚ? ᱟᱢ ᱟᱨ ᱤᱧ᱾ ᱦᱮᱸ, ᱤᱧ ᱦᱚᱸ ᱢᱤᱱᱟᱹᱧᱟ᱾ ᱟᱫᱚ ᱵᱟᱹᱱᱩᱜ ᱢᱮᱭᱟ ᱵᱟ? ᱟᱫᱚ ᱠᱟᱛᱷᱟ ᱢᱤᱫᱴᱤᱡ ᱮ ᱡᱟᱣ ᱢᱟ ᱞᱟᱹᱭᱟ᱾ ᱟᱢ ᱮᱠᱞᱟ ᱜᱮᱢ ᱤᱨ ᱛᱟᱦᱮᱸᱫ᱾ ᱮᱠᱞᱟ ᱜᱮ, ᱱᱤᱭᱟᱹ ᱫᱮᱠᱷᱟ ᱫᱚ ᱰᱷᱮᱨ ᱧᱚᱜ ᱞᱟᱝ ᱪᱟᱥ ᱠᱮᱫ ᱫᱚ᱾ ᱤᱧ ᱦᱚᱸ ᱤᱨ ᱦᱩᱭᱟᱹᱧᱟ᱾ ᱟᱢ ᱦᱚᱸ ᱤᱨ ᱦᱩᱭᱟᱢᱟ, ᱟᱨ ᱢᱩᱞᱤᱭᱟᱹ ᱞᱮ ᱠᱚᱣᱟ ᱚᱱᱟ ᱞᱟᱝ᱾ ᱢᱩᱞᱤᱭᱟᱹ ᱵᱟ ᱥᱮ? ᱦᱳᱭ᱾ ᱟᱪᱪᱷᱟ᱾ ᱫᱩ ᱩᱱᱤ ᱠᱩᱥᱟᱹᱞ ᱛᱟᱹᱠᱤᱱ ᱦᱚᱦᱚ ᱟᱹᱠᱤᱱ ᱢᱮ, ᱤᱭᱟᱹ ᱧᱚᱜ ᱠᱩᱥᱟᱹᱞ ᱵᱟ? ᱛᱟᱹᱠᱤᱱ, ᱦᱳᱭ᱾ ᱚ ᱦᱚ᱾ ᱫᱩ ᱪᱟᱞᱟᱜ ᱢᱮ, ᱦᱳᱭ, ᱴᱚᱞᱟ ᱴᱷᱤᱠ ᱜᱮᱭᱟ, ᱦᱳᱭ, ᱦᱳᱭ᱾ ᱤᱧ ᱠᱟᱹᱢᱤ ᱠᱚᱧ ᱪᱟᱵᱟ ᱜᱚᱫᱟ ᱤᱱᱟᱹ ᱵᱷᱤᱛᱤᱨ ᱨᱮ, ᱦᱳᱭ᱾ ᱞᱚᱜᱚᱱ, ᱦᱳᱭ᱾ ᱭᱟ, ᱠᱩᱥᱟᱹᱞ ᱦᱚᱦᱚ ᱫᱚᱧ ᱥᱮᱱᱚᱜᱼᱟ ᱥᱮ ᱵᱟᱝᱟ? ᱠᱩᱥᱟᱹᱞᱤᱧ ᱦᱚᱦᱚᱣᱟᱭᱟ᱾ ᱭᱟ, ᱠᱩᱥᱟᱹᱞ ᱟᱹᱰᱤ ᱴᱮᱱᱴᱮ ᱦᱚᱲ ᱫᱚ, ᱩᱱᱤ ᱢᱟᱭ ᱞᱟᱹᱭᱟ 300 ᱴᱟᱠᱟ ᱵᱟᱠᱷᱟᱡ ᱵᱟᱹᱧ ᱥᱮᱱᱚᱜᱼᱟ᱾ ᱢᱟᱱᱮ 300 ᱴᱟᱠᱟ ᱢᱩᱡᱽᱨᱤ ᱦᱟᱛᱟᱣ᱾ ᱤᱧ ᱯᱟᱹᱛᱭᱟᱹᱜ ᱠᱟᱱᱟ ᱵᱟᱡᱟᱨ ᱠᱚᱨᱮ ᱫᱚ 300, 400, 500 ᱫᱷᱟᱹᱵᱤᱡ ᱦᱚᱸᱠᱚ ᱤᱨᱮᱜᱼᱟ᱾ ᱟᱹᱛᱩ ᱴᱚᱞᱟ ᱨᱮᱫᱚ 100 ᱠᱚᱛᱮ ᱨᱮᱵᱮᱱ ᱠᱚᱜ ᱢᱮᱥᱮ, ᱵᱟᱠᱷᱟᱡ ᱩᱛᱤ ᱥᱩᱛᱤ 150 ᱴᱟᱠᱟ ᱜᱟᱱᱤᱧ ᱮᱢᱟᱢᱟ᱾ ᱭᱟ, ᱤᱱᱟᱹ ᱠᱚᱛᱮ ᱨᱮᱵᱮᱱ ᱠᱚᱜ ᱢᱮ, ᱢᱟᱱᱮ ᱵᱟᱨ ᱦᱚᱲ ᱠᱤᱱ ᱦᱤᱡᱩᱜᱼᱟ, ᱢᱟᱱᱮ 300, 600, ᱭᱟ, 600 ᱴᱟᱠᱟ ᱟᱨᱦᱚᱸ ᱚᱠᱟᱨᱤᱧ ᱧᱟᱢᱟ? ᱠᱟᱛᱷᱟ ᱫᱚ ᱦᱩᱭᱩᱜ ᱠᱟᱱᱟ ᱚᱱᱟ, ᱚᱠᱟᱨᱤᱧ ᱧᱟᱢᱟ ᱡᱩᱫᱤ ᱥᱚᱸᱜᱮ ᱠᱚᱭᱤᱧᱟ, ᱢᱟᱱᱮ ᱦᱟᱸᱜ ᱤᱨ ᱪᱟᱵᱟ ᱠᱟᱛᱮ, ᱫᱮ, ᱦᱩᱲᱩᱢ ᱟᱹᱠᱷᱨᱤᱧᱟ ᱛᱚᱵᱮ ᱛᱚ ᱯᱩᱭᱥᱟᱹ ᱫᱚ᱾ ᱟᱨᱦᱚᱸ ᱡᱚᱢᱟᱜ ᱩᱱᱠᱤᱱ ᱵᱟᱠᱷᱨᱟ ᱡᱤᱞ ᱫᱟᱠᱟ᱾ ᱤᱥ ᱥᱟᱞᱟ, ᱵᱟᱝᱟ, ᱵᱟᱹᱧ ᱦᱚᱦᱚ ᱟᱹᱠᱤᱱᱟ, ᱤᱧ ᱜᱮ ᱵᱚᱨᱚᱢ ᱤᱧ ᱪᱷᱩᱴᱟᱹᱜᱼᱟ᱾ ᱵᱟᱹᱧ ᱦᱚᱦᱚ ᱟᱹᱠᱤᱱᱟ, ᱛᱟᱦᱮᱱᱚᱜ, ᱵᱟᱹᱧ ᱦᱚᱦᱚ ᱟᱹᱠᱤᱱᱟ᱾ ᱦᱟᱯᱮ, ᱪᱟᱞᱟᱣ ᱞᱮᱱ ᱜᱤᱧ ᱚᱲᱟᱜ ᱛᱮ, ᱡᱟᱦᱟᱸ ᱥᱮᱫ ᱨᱮᱜᱤᱧ ᱜᱤᱛᱤᱡ ᱠᱚᱜᱼᱟ, ᱟᱨ ᱵᱟᱠᱷᱟᱡ ᱫᱚ ᱦᱟᱸᱜ ᱟᱨᱦᱚᱸᱭ ᱵᱷᱮᱡᱟᱭᱤᱧᱟ᱾ ᱴᱷᱤᱠ ᱠᱟᱛᱷᱟ᱾ ᱥᱩᱠ ᱛᱮᱜᱮ ᱵᱟᱥᱮ᱾ ᱥᱩᱠ ᱛᱮ᱾ ᱦᱮᱸ ᱜᱚ? ᱦᱮᱸ? ᱩᱱᱠᱤᱱ ᱠᱩᱥᱟᱹᱞ ᱛᱟᱹᱠᱤᱱ ᱦᱚᱦᱚ ᱞᱟᱹᱭᱟᱫ ᱢᱮ ᱛᱟᱦᱮᱸᱫ ᱫᱚ ᱩᱠᱩᱨᱤᱡ ᱠᱤᱱ? ᱚ, ᱠᱩᱥᱟᱹᱞ ᱵᱟ, ᱠᱩᱥᱟᱹᱞ᱾ ᱦᱳᱭ᱾ ᱠᱩᱥᱟᱹᱞ ᱢᱟᱭ ᱞᱟᱹᱭ ᱠᱮᱜᱼᱟᱭ, ᱢᱟᱱᱮ ᱤᱨᱚᱜ ᱤᱧ ᱪᱟᱞᱟᱣ ᱞᱮᱱᱟ, ᱢᱟᱱᱮ ᱛᱤ ᱱᱚᱜᱼᱚᱭ ᱱᱚᱣᱟ ᱫᱚ ᱵᱟᱹᱱᱩᱜ ᱛᱟᱭᱟ ᱚᱴᱟᱝ᱾ ᱥᱟᱹᱨᱤ? ᱦᱳᱭ᱾ ᱥᱮ ᱮᱲᱮᱧ ᱠᱟᱱᱟ? ᱢᱟᱱᱮ ᱢᱟᱭᱟᱢ ᱞᱤᱸᱜᱤᱜ ᱠᱟᱱ ᱛᱟᱭᱟ, ᱢᱮᱫ ᱛᱤᱧ ᱧᱮᱞ ᱠᱮᱜᱼᱟ, ᱤᱧ ᱛᱟᱨᱛᱟᱨᱟᱣ ᱜᱚᱫ ᱱᱟ, ᱵᱩᱡᱷᱟᱹᱣ᱾ ᱦᱳᱭ, ᱛᱟᱦᱞᱮ ᱚᱱᱟ ᱠᱷᱟᱹᱛᱤᱨ ᱵᱟᱹᱧ ᱦᱚᱦᱚ ᱟᱫᱮᱭᱟ, ᱵᱩᱡᱷᱟᱹᱣ᱾ ᱢᱟᱥᱮ ᱮᱱᱟ ᱢᱟᱥᱮ᱾ ᱩᱱᱠᱤᱱ ᱜᱮ ᱢᱩᱞᱤᱭᱟᱹ ᱵᱚᱱ ᱧᱟᱢ ᱦᱚᱪᱚ ᱞᱮᱫ ᱢᱮ ᱫᱚ᱾ ᱟᱨ ᱠᱩᱥᱟᱹᱞ ᱵᱟᱹᱦᱩ ᱦᱚᱸ ᱪᱮᱫ ᱮᱢ ᱞᱟᱹᱭᱟ, ᱩᱱᱤ ᱫᱚ ᱡᱟᱸᱜᱟ ᱠᱟᱹᱴᱩᱵ ᱮ ᱜᱮᱫ ᱟᱠᱟᱱᱟ᱾ ᱡᱟᱸᱜᱟ ᱠᱟᱹᱴᱩᱵ? ᱦᱳᱭ᱾ ᱮᱱᱟ ᱢᱟᱥᱮ, ᱚᱠᱟ ᱞᱮᱠᱟ ᱠᱤᱱ ᱤᱨᱮᱫ ᱛᱟᱦᱮᱸ ᱫᱚ ᱟᱫᱚ? ᱟᱫᱚ ᱡᱟᱸᱜᱟ ᱠᱟᱹᱴᱩᱵ ᱢᱟᱱᱮ ᱚᱱᱟ ᱤᱨ ᱡᱚᱠᱷᱟ, ᱢᱟᱱᱮ ᱱᱟᱹᱭ ᱫᱚ ᱛᱤ ᱠᱟᱹᱴᱩᱵ ᱮ ᱜᱮᱫ ᱱᱟ᱾ ᱦᱳᱭ, ᱦᱳᱭ᱾ ᱦᱮᱸ, ᱥᱟᱵ ᱞᱮᱜᱼᱟᱭ᱾ ᱟᱨ ᱩᱱᱤ ᱫᱚ ᱢᱟᱱᱮ ᱛᱤ ᱛᱮᱦᱚᱸᱭ ᱥᱟᱵ ᱞᱮᱜᱼᱟ, ᱡᱟᱸᱜᱟ ᱛᱮᱦᱚᱸᱭ ᱨᱤᱢᱴᱟᱹ ᱞᱮᱜᱼᱟ᱾ ᱚᱱᱟ ᱫᱚ ᱠᱮᱴᱮᱡ ᱧᱚᱜ ᱦᱩᱲᱩ ᱫᱟᱨᱮ ᱛᱟᱦᱮᱸ ᱠᱟᱱᱟ, ᱵᱩᱡᱷᱟᱹᱣ? ᱮᱱᱟ᱾ ᱚᱱᱟ ᱠᱷᱟᱹᱛᱤᱨ ᱱᱚᱝᱠᱟ ᱱᱚᱝᱠᱟ ᱜᱚᱦᱚᱲ ᱠᱮᱜᱼᱟᱭ ᱡᱮ, ᱟᱫᱚ ᱡᱟᱸᱜᱟ ᱠᱟᱹᱴᱩᱵ ᱜᱮᱫ ᱮᱱ ᱛᱟᱭᱟ᱾ ᱚᱠᱚᱭ ᱟᱫᱚ ᱢᱩᱞᱤᱭᱟᱹ ᱫᱚᱢ ᱧᱟᱢ ᱠᱚᱣᱟ? ᱡᱚᱛᱚ ᱜᱮ ᱟᱠᱚᱣᱟᱜ ᱠᱚ ᱤᱨᱮᱜᱼᱟ, ᱢᱟᱥᱮ᱾ ᱡᱚᱛᱚ ᱜᱮ ᱟᱠᱚᱣᱟᱜ ᱠᱚ ᱤᱨᱮᱜᱼᱟ᱾ ᱪᱚᱞ ᱛᱚᱵᱮ ᱵᱟᱨ ᱦᱚᱲ ᱛᱮᱜᱮ ᱞᱟᱝ ᱤᱨᱟ, ᱪᱚᱞᱚ, ᱪᱚᱞᱚ᱾ ᱵᱟᱨ ᱦᱚᱲ ᱛᱮ? ᱦᱳᱭ, ᱦᱳᱭ᱾ ᱪᱚᱞᱚ, ᱫᱮᱞᱟ᱾ ᱵᱚᱦᱚᱜ ᱠᱟᱹᱴᱤᱡ ᱦᱟᱹᱥᱩ ᱫᱷᱟᱨᱟᱧ ᱠᱟᱱ ᱛᱟᱦᱮᱸᱜᱼᱟ, ᱵᱩᱡᱷᱟᱹᱣ᱾ ᱥᱮ ᱠᱟᱹᱴᱤᱡ ᱠᱚᱢ ᱧᱚᱜ ᱞᱮᱱ᱾ ᱮ ᱜᱚ, ᱦᱮᱸ? ᱩᱠᱩᱨ ᱵᱟᱝ ᱞᱚᱞᱚ ᱠᱟᱱ ᱛᱟᱢᱟ ᱛᱚ? ᱞᱚᱞᱚ ᱵᱷᱤᱛᱤᱨ ᱨᱮ, ᱵᱟᱦᱨᱮ ᱨᱮᱫᱚ ᱨᱮᱭᱟᱲ ᱜᱮᱭᱟ, ᱵᱷᱤᱛᱤᱨ ᱨᱮ ᱞᱚᱞᱚ ᱠᱟᱱᱟ᱾ ᱵᱷᱤᱛᱤᱨ? ᱦᱳᱭ᱾ ᱱᱚᱣᱟ ᱵᱷᱤᱛᱤᱨ? ᱦᱳᱭ᱾ ᱮ ᱜᱚ, ᱵᱚᱦᱚᱜ ᱦᱟᱹᱥᱩ ᱠᱚᱣᱟ ᱡᱩᱫᱤ ᱪᱮᱛᱟᱱ ᱞᱚᱞᱚᱜ ᱛᱟᱠᱚ ᱫᱚ᱾ ᱚᱱᱟ ᱦᱟᱹᱥᱩ ᱚᱠᱟ ᱞᱮᱠᱟᱱ ᱦᱟᱹᱥᱩ ᱠᱟᱱᱟ, ᱚᱠᱚᱭ ᱵᱟᱲᱟᱭᱟ ᱱᱚᱣᱟ ᱫᱚ? ᱡᱟᱹᱦᱩ ᱦᱟᱹᱥᱩ ᱢᱟ ᱦᱟᱹᱥᱩᱧ ᱠᱟᱱᱟ᱾ ᱟᱨ ᱵᱟᱝ ᱟᱢ ᱤᱨ ᱦᱟᱛᱟᱲ ᱢᱮ, ᱠᱟᱹᱴᱤᱡ ᱤᱧ ᱨᱮᱭᱟᱲ ᱧᱚᱜ ᱞᱮᱱ ᱜᱮ, ᱟᱫᱚ ᱦᱟᱸᱜ ᱤᱧ ᱪᱟᱞᱟᱜᱼᱟ᱾ ᱜᱚᱲᱚᱣᱟᱹᱧ ᱢᱮ ᱦᱟᱸᱜ, ᱦᱳᱭ᱾ ᱦᱳᱭ, ᱜᱚᱲᱚ᱾ ᱪᱮᱫ ᱦᱚᱸ ᱵᱟᱝ ᱜᱚᱲᱚ ᱢᱮ᱾ ᱵᱟᱯᱟᱨᱮ, ᱵᱟᱹᱲᱤᱭᱟᱹ ᱠᱚᱥᱴᱚ ᱛᱮ, ᱵᱟᱹᱲᱤᱭᱟᱹ ᱠᱚᱥᱴᱚ ᱛᱮ, ᱵᱟᱹᱲᱤᱭᱟᱹ ᱠᱚᱥᱴᱚ ᱛᱤᱧ ᱪᱟᱞᱟᱣ ᱦᱚᱪᱚ ᱠᱮᱫᱮᱭᱟ᱾ ᱱᱮ ᱨᱮᱜᱮ ᱦᱩᱲᱩ ᱠᱚ ᱤᱨ ᱦᱚᱪᱚ ᱠᱤᱱ ᱫᱚ, ᱢᱟᱥᱮ, ᱢᱟᱥᱮ᱾ ᱦᱟᱯᱮ, ᱦᱟᱯᱮ, ᱱᱤᱭᱟᱹ ᱛᱟᱠ ᱨᱮᱜᱮ ᱤᱧ ᱫᱚ ᱡᱟᱦᱟᱸ ᱥᱮᱫ ᱤᱧ ᱵᱟᱯᱨᱮ, ᱵᱟᱯᱨᱮ, ᱵᱟᱯᱨᱮ᱾ ᱛᱮᱦᱮᱧ ᱫᱚ ᱵᱷᱟᱸᱰᱟᱱ ᱩᱢ᱾ ᱯᱷᱟᱭᱱᱟᱞ ᱩᱛᱟᱹᱨ, ᱥᱮᱴᱮᱨ ᱩᱛᱟᱹᱨ ᱨᱮᱱᱟᱜ ᱵᱷᱟᱸᱰᱟᱱ ᱩᱢ᱾ ᱯᱮᱲᱟ ᱦᱤᱨᱤ ᱥᱮᱱ ᱦᱩᱭᱩᱜ ᱠᱟᱱᱟ᱾ ᱟᱹᱰᱤ ᱢᱩᱥᱠᱤᱞᱤᱧ ᱵᱩᱡᱷᱟᱹᱣᱮᱜᱼᱟ᱾ ᱛᱤᱨᱮ ᱴᱟᱠᱟ ᱯᱩᱭᱥᱟᱹ ᱵᱟᱹᱱᱩᱜᱼᱟ᱾ ᱮᱨᱟ ᱛᱤᱧᱮ ᱞᱟᱹᱭᱮᱜᱼᱟᱭ, ᱚᱱᱟ ᱫᱚᱠᱟᱱ ᱠᱷᱚᱡ ᱞᱟᱝ ᱠᱤᱨᱤᱧ ᱛᱟᱨᱟᱭᱟ ᱥᱟᱹᱲᱤ ᱠᱚ, ᱟᱨᱦᱚᱸ ᱚᱱᱟ ᱠᱟᱪᱟ ᱠᱚ, ᱫᱩᱱᱤᱭᱟᱹ ᱢᱮᱱᱫᱚ ᱞᱩᱜᱽᱲᱤ, ᱵᱷᱟᱸᱰᱟᱱ ᱩᱢ ᱨᱮ ᱡᱟᱦᱟᱸ ᱜᱮ ᱦᱟᱸᱜ ᱞᱩᱜᱽᱲᱤ ᱫᱚᱨᱠᱟᱨᱚᱜᱼᱟ᱾ ᱱᱟᱛᱮ ᱢᱟ ᱯᱩᱭᱥᱟᱹ ᱵᱟᱹᱱᱩᱜᱼᱟ, ᱪᱮᱫ ᱛᱮᱢ ᱠᱤᱨᱤᱧᱟ? ᱟᱹᱰᱤ ᱢᱩᱥᱠᱤᱞ ᱜᱤᱧ ᱵᱩᱡᱷᱟᱹᱣᱮᱜᱼᱟ, ᱥᱮᱱᱚᱜ ᱟᱢ ᱥᱮ ᱵᱟᱢ ᱥᱮᱱᱚᱜᱼᱟ, ᱚᱱᱟ ᱦᱚᱸ ᱟᱹᱰᱤ ᱪᱤᱱᱛᱟᱹ ᱨᱮᱱᱟᱜ ᱠᱟᱛᱷᱟ᱾ ᱱᱩᱭᱮ ᱞᱟᱹᱭᱮᱫ ᱜᱮᱭᱟ, "ᱪᱚᱞᱚ, ᱪᱚᱞᱚ, ᱪᱚᱞᱚ᱾" ᱪᱚᱞᱚ ᱢᱟ ᱪᱚᱞᱚ, ᱪᱮᱫ ᱮᱢ ᱪᱤᱠᱟᱹᱭᱟ? ᱵᱟᱝ, ᱢᱤᱫᱴᱟᱝ ᱤᱧ ᱠᱟᱹᱢᱤᱭᱟ, ᱵᱟᱹᱧ ᱥᱮᱱᱚᱜᱼᱟ᱾ ᱚᱯᱚᱢᱟᱱᱚᱜ ᱫᱚ ᱚᱠᱚᱭ ᱥᱮᱱᱚᱜᱼᱟ? ᱤᱧ ᱜᱤᱧ ᱚᱯᱚᱢᱟᱱᱚᱜᱼᱟ, ᱟᱡ ᱢᱟ ᱦᱟᱸᱜ ᱵᱟᱝᱟ, ᱤᱧᱤᱧ ᱚᱯᱚᱢᱟᱱᱚᱜᱼᱟ᱾ ᱵᱟᱹᱧ ᱥᱮᱱᱚᱜᱼᱟ᱾ ᱡᱟᱦᱟᱸ ᱥᱮᱫ ᱨᱮᱜᱮ ᱠᱩᱰᱟᱹᱢ ᱥᱮᱫ ᱨᱮ ᱛᱟᱱᱟᱜ ᱤᱧ ᱩᱠᱩ ᱠᱚᱜᱼᱟ᱾ ᱴᱷᱤᱠ ᱠᱟᱛᱷᱟ, ᱟᱡ ᱮ ᱪᱟᱞᱟᱣ ᱦᱚᱪᱚᱱᱟ, ᱟᱡ ᱜᱮᱥᱮ ᱨᱚᱲᱮ ᱟᱸᱡᱚᱢᱟ, ᱤᱧ ᱫᱚ ᱵᱟᱹᱧ ᱟᱸᱡᱚᱢᱟ᱾ ᱦᱟᱯᱮ, ᱠᱩᱰᱟᱹᱢ ᱥᱮᱫ ᱨᱤᱧ ᱩᱠᱩᱜᱼᱟ᱾ ᱴᱷᱤᱠ᱾ ᱮ ᱜᱚᱧ ᱨᱮᱰᱤᱭᱮᱱᱟ ᱜᱚ᱾ ᱮᱱᱟ ᱚᱠᱟᱭᱮᱱᱟ ᱱᱩᱭ ᱦᱚᱲ ᱫᱚ? ᱢᱟ, ᱥᱚᱡᱽ ᱵᱚᱡᱽ ᱟᱛᱮ ᱚᱰᱚᱠ ᱦᱮᱡ ᱮᱱᱟᱭ, ᱟᱨᱦᱚᱸ ᱵᱟᱹᱱᱩᱜ ᱮ ᱛᱟᱢ᱾ ᱟᱡ ᱜᱮ ᱢᱟᱲᱟᱝ ᱨᱮ ᱦᱮᱡ ᱮᱱ ᱫᱚ, ᱤᱧ ᱞᱮ ᱛᱤᱸᱜᱩ ᱦᱟᱛᱟᱲᱚᱜᱼᱟ ᱱᱚᱰᱮ, ᱛᱟᱺᱜᱤ ᱦᱟᱛᱟᱲ ᱠᱟᱹᱧᱟ᱾ ᱚᱠᱟ ᱥᱮᱱᱮ ᱪᱟᱞᱟᱣᱮᱱᱟ? ᱪᱟᱞᱟᱜ ᱟᱹᱞᱤᱧ ᱢᱟᱥᱮ, ᱟᱨᱦᱚᱸ ᱞᱩᱜᱽᱲᱤ ᱠᱚ ᱠᱤᱨᱤᱧ ᱨᱮᱱᱟᱜ ᱢᱮᱱᱟᱜ ᱟᱠᱟᱫ ᱦᱚᱨ ᱥᱮᱫ ᱨᱮ᱾ ᱮ ᱜᱚ, ᱮ ᱜᱚ, ᱚᱠᱟ ᱥᱮᱱᱮᱢ ᱪᱟᱞᱟᱣᱮᱱᱟ? ᱢᱟᱥᱮ ᱛᱮᱞᱟ ᱦᱚᱸ ᱵᱟᱭ ᱮᱢ ᱛᱟᱢ, ᱚᱠᱟ ᱥᱮᱱᱮ ᱪᱟᱞᱟᱣᱮᱱᱟ? ᱟᱡ ᱴᱷᱮᱱ ᱜᱮ ᱯᱩᱭᱥᱟᱹ ᱯᱚᱛᱚᱨ ᱠᱚᱢᱟ ᱢᱟᱥᱮ, ᱤᱧ ᱴᱷᱮᱱ ᱦᱚᱸ ᱵᱟᱹᱱᱩᱜᱼᱟ, ᱪᱮᱫ ᱮᱢ ᱪᱤᱠᱟᱹᱭᱟ ᱢᱟᱥᱮ? ᱵᱷᱟᱲᱟ ᱩᱢ ᱪᱟᱞᱟᱣ ᱛᱮᱜᱮ ᱦᱩᱭᱩᱜᱼᱟ, ᱦᱟᱯᱮᱧ ᱚᱱᱛᱮᱧ ᱧᱮᱞᱮ ᱞᱮᱜᱮ᱾ ᱮ ᱜᱚ, ᱮ ᱜᱚ, ᱚᱠᱟ ᱥᱮᱫ ᱨᱮ ᱢᱮᱱᱟᱢᱟ? ᱮ ᱜᱚ, ᱮᱱᱟ ᱢᱟ, ᱱᱩᱭ ᱦᱚᱲ ᱫᱚ ᱚᱠᱟ ᱥᱮᱫ ᱮ ᱪᱟᱞᱟᱣᱮᱱᱟ? ᱜᱚᱴᱟᱧ ᱯᱟᱱᱛᱮ ᱠᱮᱫᱮᱭᱟ, ᱵᱟᱹᱧ ᱧᱟᱢ ᱞᱮᱫᱮᱭᱟ᱾ ᱟᱨ ᱱᱚᱣᱟ ᱥᱚᱢᱚᱭ ᱠᱚ ᱦᱤᱡᱩᱜ ᱠᱟᱱ ᱫᱚ ᱢᱟᱥᱮ᱾ ᱵᱚᱥ ᱠᱚ ᱦᱟᱸᱜ ᱞᱤᱧ ᱯᱷᱮᱞᱚᱜᱼᱟ ᱦᱟᱸᱜ, ᱵᱚᱥ ᱛᱮᱞᱤᱧ ᱪᱟᱞᱟᱜᱼᱟ᱾ ᱮ ᱜᱚ! ᱮ ᱜᱚ, ᱚᱠᱟᱭᱮᱱᱟ? ᱢᱟᱥᱮ ᱜᱚᱴᱟᱧ ᱧᱮᱞ ᱠᱮᱫᱮᱭᱟ, ᱵᱟᱹᱧ ᱧᱟᱢ ᱞᱮᱫᱮᱭᱟ᱾ ᱱᱚᱰᱮ ᱫᱚ ᱪᱮᱫ ᱞᱤᱞ ᱜᱮ ᱧᱮᱞᱚᱜ ᱠᱟᱱᱟ? ᱮᱱᱟ, ᱮ ᱜᱚ! ᱮ ᱜᱚ! ᱦᱮᱸ? ᱱᱚᱰᱮ ᱫᱚ ᱪᱮᱫᱟᱜ ᱮᱢ ᱩᱠᱩ ᱟᱠᱟᱱᱟ? ᱱᱚᱰᱮ? ᱦᱳᱭ? ᱩᱠᱩ ᱟᱠᱟᱱᱟᱹᱧ, ᱟᱫᱚ ᱪᱮᱫ ᱤᱧ ᱪᱤᱠᱟᱹᱭᱟ? ᱩᱠᱩ ᱟᱠᱟᱱᱟᱹᱧ᱾ ᱪᱮᱫ ᱠᱷᱟᱹᱛᱤᱨ ᱮᱢ ᱩᱠᱩ ᱟᱠᱟᱱ ᱛᱮ ᱵᱷᱟᱲᱟ ᱫᱚ ᱵᱟᱢ ᱪᱟᱞᱟᱜᱼᱟ ᱵᱟ? ᱥᱚᱡᱽ ᱵᱟᱡᱮ ᱛᱮ ᱵᱟᱢ ᱚᱰᱚᱠ ᱠᱟᱱᱟ? ᱪᱚᱞᱚ ᱞᱟᱝ᱾ ᱥᱚᱡᱽ ᱵᱟᱡᱮ ᱛᱮᱧ ᱚᱰᱚᱠ ᱟᱠᱟᱱᱟ᱾ ᱥᱚᱡᱽ ᱵᱟᱡᱮ ᱛᱮᱧ᱾ ᱱᱚᱰᱮ ᱫᱚ ᱯᱩᱭᱥᱟᱹ ᱵᱟᱹᱱᱩᱜᱼᱟ, ᱱᱚᱰᱮ ᱫᱚ ᱵᱷᱟᱸᱰᱟᱱ ᱩᱢᱮ ᱤᱫᱤᱧ ᱠᱟᱱᱟ᱾ ᱯᱩᱭᱥᱟᱹ ᱵᱚᱛᱚᱨ ᱪᱮᱫ ᱦᱚᱸ ᱵᱟᱹᱱᱩᱜ ᱛᱤᱧᱟᱹ᱾ ᱯᱩᱭᱥᱟᱹ ᱵᱚᱛᱚᱨ ᱵᱟᱹᱱᱩᱜᱼᱟ? ᱪᱮᱫ ᱦᱚᱸ ᱵᱟᱹᱱᱩᱜ᱾ ᱞᱩᱜᱽᱲᱤᱢ ᱠᱤᱨᱤᱧᱟ ᱪᱤᱠᱟᱹᱛᱮ? ᱚᱸᱰᱮᱢ ᱥᱮᱱᱚᱜᱼᱟ, ᱚᱠᱟ ᱢᱮᱫᱦᱟ ᱤᱫᱤ ᱠᱟᱛᱮᱢ ᱪᱟᱞᱟᱜᱼᱟ, ᱚᱸᱰᱮ ᱨᱚᱲ ᱢᱮᱭᱟ ᱠᱚ, ᱚᱯᱚᱢᱟᱱ ᱜᱮᱢ ᱵᱩᱡᱷᱟᱹᱣᱟ᱾ ᱮ ᱜᱚ, ᱟᱢ ᱴᱷᱮᱱ ᱜᱮ ᱯᱩᱭᱥᱟᱹ ᱢᱟ ᱛᱟᱦᱮᱸ ᱵᱟᱲᱟᱜ ᱫᱚ᱾ ᱯᱩᱭᱥᱟᱹ ᱚᱠᱟᱨᱮ ᱢᱟᱥᱮ? ᱛᱤᱥᱤᱧ ᱠᱟᱹᱢᱤ ᱠᱟᱜ ᱛᱮ ᱯᱩᱭᱥᱟᱹ ᱫᱚ ᱦᱤᱡᱩᱜᱼᱟ ᱤᱧ ᱴᱷᱮᱱ? ᱦᱮᱸ? ᱵᱟᱹᱱᱩᱜᱼᱟ᱾ ᱤᱧ ᱫᱚ ᱡᱟᱦᱟᱸ ᱛᱤᱱᱟᱹᱜ ᱫᱤᱱ ᱱᱚᱜᱼᱚᱭ ᱪᱚᱲᱟᱣ ᱵᱟᱲᱟ ᱦᱩᱭᱱᱟ, ᱤᱧ ᱫᱚ ᱩᱫᱷᱟᱹᱨ ᱯᱩᱭᱥᱟᱹ ᱛᱮ ᱦᱟᱹᱱᱤ ᱱᱟᱹᱭᱤᱧ ᱩᱫᱷᱟᱹᱨᱮᱫ ᱠᱚᱣᱟ ᱮᱲᱮ ᱮᱲᱮ ᱞᱟᱹᱭ ᱠᱟᱛᱮ, ᱵᱩᱡᱷᱟᱹᱣ? ᱦᱚᱸ᱾ ᱦᱳᱭ᱾ ᱮᱱᱟ ᱢᱟᱥᱮ, ᱛᱚᱵᱮ ᱩᱱ ᱦᱤᱞᱳᱜ ᱫᱚ ᱫᱚᱠᱟᱱᱮᱢ ᱪᱟᱞᱟᱣ ᱞᱮᱱ ᱫᱚ, ᱟᱹᱲᱩ ᱫᱚ ᱵᱟᱢ ᱟᱹᱜᱩ ᱞᱮᱜᱼᱟ? ᱚᱱᱟ ᱠᱷᱟᱹᱛᱤᱨ ᱵᱟᱹᱱᱩᱜ᱾ ᱟᱨ ᱤᱧ ᱫᱚ ᱢᱩᱡᱽᱨᱤ ᱦᱚᱦᱚ ᱤᱱ ᱦᱤᱞᱳᱜ ᱦᱚᱸ ᱯᱩᱭᱥᱟᱹ ᱵᱟᱹᱱᱩᱜ ᱠᱷᱟᱹᱛᱤᱨ ᱵᱟᱹᱧ ᱦᱚᱦᱚᱣᱟᱫ ᱠᱤᱱᱟ, ᱛᱤ ᱠᱚᱦᱚᱸ ᱵᱟᱹᱠᱤᱱ ᱜᱮᱫ ᱟᱠᱟᱱᱟ, ᱠᱟᱹᱴᱩᱵ ᱠᱚᱦᱚᱸ ᱵᱮᱥ ᱜᱮ ᱛᱟᱹᱠᱤᱱ᱾ ᱦᱳᱭ, ᱦᱳᱭ, ᱥᱮᱛᱟᱜ ᱜᱤᱧ ᱧᱟᱯᱟᱢ ᱞᱮᱱᱟ ᱩᱱᱤ ᱧᱟᱛᱭᱟᱨ ᱮᱨᱟ ᱠᱚ ᱥᱟᱞᱟᱜ᱾ ᱢᱮᱛᱟ ᱠᱤᱱ, "ᱚᱠᱟᱨᱮ ᱢᱟᱥᱮᱢ ᱜᱮᱫ ᱟᱠᱟᱱᱟ ᱢᱟᱹᱭ?" ᱟᱫᱚ ᱞᱟᱹᱭᱟ, "ᱵᱟᱝᱟ ᱛᱚ᱾" ᱟᱫᱚ ᱦᱚᱧᱦᱟᱨ ᱢᱟ ᱫᱚ ᱮᱲᱮ ᱠᱤᱫᱤᱧᱟ ᱵᱟᱝ᱾ ᱚᱱᱟ ᱠᱷᱟᱹᱛᱤᱨ ᱯᱟᱨᱟ ᱱᱚᱜᱼᱚ ᱱᱚᱝᱠᱟ ᱮᱴᱠᱮᱴᱚᱬᱮ ᱨᱮ ᱢᱤᱱᱟᱹᱧ ᱠᱷᱟᱹᱛᱤᱨ ᱚᱠᱟ ᱥᱮᱫ ᱦᱚᱸ ᱵᱟᱹᱧ ᱪᱟᱞᱟᱣ ᱫᱟ᱾ ᱚᱱᱟ ᱠᱷᱟᱹᱛᱤᱨ ᱮ ᱜᱚ, ᱚᱱᱟ ᱠᱷᱟᱹᱛᱤᱨ ᱵᱷᱟᱸᱰᱟᱱ ᱵᱟᱯᱞᱟ ᱟᱞᱟᱝ ᱫᱚ ᱚᱠᱟ ᱥᱮᱫ ᱦᱚᱸ ᱵᱟᱞᱟᱝ ᱪᱟᱞᱟᱜᱼᱟ᱾ ᱵᱟᱞᱟᱝ ᱪᱟᱞᱟᱜᱼᱟ? ᱪᱮᱫᱟᱜ ᱵᱟᱞᱟᱝ ᱪᱟᱞᱟᱜᱼᱟ, ᱦᱮᱸ? ᱦᱮᱸ? ᱠᱟᱹᱢᱤ ᱫᱚ ᱵᱟᱢ ᱫᱟᱲᱮᱭᱟᱜᱼᱟ ᱵᱟᱝ? ᱠᱟᱹᱢᱤ ᱠᱟᱛᱮ ᱯᱩᱭᱥᱟᱹ ᱟᱨᱡᱟᱣ ᱫᱚ ᱵᱟᱝ ᱫᱟᱲᱮᱭᱟᱜᱼᱟ? ᱯᱩᱭᱥᱟᱹ ᱟᱨᱡᱟᱣ? ᱦᱳᱭ᱾ ᱤᱧ ᱵᱟᱹᱧ ᱵᱟᱲᱟᱭᱟ, ᱪᱚᱞᱚ, ᱚᱠᱚᱭ ᱟᱨᱦᱚᱸ ᱫᱷᱟᱨ ᱩᱫᱷᱟᱹᱨ ᱠᱚ ᱢᱟ ᱟᱨᱦᱚᱸ ᱪᱟᱞᱟᱜ ᱜᱮᱭᱟ, ᱪᱚᱞᱚ᱾ ᱮ ᱜᱚ, ᱦᱮᱸ? ᱥᱚᱝᱥᱟᱨ ᱨᱮ ᱢᱮᱱᱟᱢᱟ ᱢᱟᱱᱮ, ᱦᱮᱸ᱾ ᱥᱚᱝᱥᱟᱨ ᱡᱟᱞᱟ ᱫᱚ ᱥᱟᱢᱵᱲᱟᱣ ᱛᱮᱜᱮ ᱦᱩᱭᱟᱢᱟ᱾ ᱢᱟᱱᱮ ᱤᱧᱤᱧ ᱥᱟᱢᱵᱲᱟᱣᱟ? ᱟᱢᱮᱢ ᱥᱟᱢᱵᱲᱟᱣᱟ ᱪᱮᱛᱟ? ᱵᱷᱟᱸᱰᱟᱱ ᱠᱚ ᱦᱚᱦᱚᱭᱟ, ᱜᱤᱨᱟᱹᱭᱟᱠᱚ, ᱵᱷᱟᱸᱰᱟᱱ ᱦᱚᱸᱢ ᱪᱟᱞᱟᱜᱼᱟ, ᱦᱮᱸ᱾ ᱵᱟᱯᱞᱟ ᱠᱚ ᱜᱤᱨᱟᱹᱭᱟ, ᱵᱟᱯᱞᱟ ᱦᱚᱸᱢ ᱪᱟᱞᱟᱜᱼᱟ, ᱟᱪᱪᱷᱟ᱾ ᱚᱠᱟᱨᱮ ᱜᱩᱡᱩᱜ ᱵᱩᱨᱩᱜ, ᱦᱚᱭᱚ ᱨᱩᱣᱟᱹᱲ ᱜᱚᱴᱟᱢ ᱪᱟᱞᱟᱜᱼᱟ᱾ ᱜᱚᱴᱟ ᱜᱮ? ᱦᱚᱸ, ᱟᱢ ᱦᱚᱸ ᱱᱚᱰᱮᱢ ᱦᱚᱦᱚ ᱟᱠᱚ ᱜᱮᱭᱟ᱾ ᱟᱪᱪᱷᱟ᱾ ᱟᱞᱟᱝᱟᱜ ᱠᱚ ᱥᱮᱴᱮᱨᱚᱜᱼᱟ ᱡᱩᱫᱤ᱾ ᱠᱟᱹᱢᱤ ᱠᱚ ᱱᱚᱰᱮ ᱦᱚᱸ ᱠᱚᱨᱟᱣ ᱦᱩᱭᱩᱜ ᱜᱮᱭᱟ? ᱦᱳᱭ᱾ ᱚᱦᱚ᱾ ᱚᱱᱟᱛᱤᱧ ᱢᱮᱛᱟᱢ ᱠᱟᱱᱟ, ᱯᱩᱭᱥᱟᱹ ᱨᱳᱡᱽᱜᱟᱨ ᱢᱮ, ᱦᱮᱸ᱾ ᱠᱟᱹᱢᱤ ᱪᱟᱞᱟᱜ ᱢᱮ, ᱦᱮᱸ᱾ ᱟᱨ ᱢᱟᱱᱮ ᱚᱱᱟ ᱠᱚᱨᱮ ᱪᱟᱞᱟᱣ ᱠᱟᱛᱮ ᱡᱚᱛᱚ ᱠᱟᱹᱢᱤ ᱦᱚᱨᱟ ᱮᱴᱮᱱ ᱦᱩᱭᱩᱜᱼᱟ᱾ ᱦᱳᱭ᱾ ᱦᱮᱸ? ᱦᱳᱭ᱾ ᱚᱦᱚ᱾ ᱱᱚᱣᱟ ᱜᱮ ᱵᱟᱢ ᱴᱷᱤᱠᱟᱹ ᱫᱟᱲᱮᱭᱟᱜ ᱠᱟᱱᱟ᱾ ᱟᱢ ᱫᱚ ᱵᱟᱯᱞᱟ ᱟᱠᱟᱱᱟ ᱪᱮᱫ ᱠᱷᱟᱹᱛᱤᱨ, ᱦᱮᱸ? ᱟᱫᱚ ᱟᱢ ᱱᱚᱝᱠᱟᱢ ᱩᱠᱩ ᱵᱟᱲᱟᱜ ᱠᱷᱟᱱ ᱫᱚ ᱜᱟᱱᱚᱜᱼᱟ? ᱟᱫᱚ ᱚᱱᱟ ᱠᱷᱟᱹᱛᱤᱨ ᱛᱮᱦᱮᱧ ᱫᱚ ᱦᱩᱱᱟᱹᱝ ᱵᱷᱟᱸᱰᱟᱱ ᱫᱚ ᱵᱟᱹᱧ ᱥᱮᱱ ᱠᱚᱜᱼᱟ, ᱱᱚᱣᱟ ᱚᱱᱟ ᱠᱚᱨᱮ ᱚᱱᱟ ᱠᱚᱪᱟᱨᱮᱢ ᱩᱠᱩ ᱠᱚᱜᱼᱟᱹᱧ ᱦᱩᱱᱟᱹᱝ᱾ ᱱᱤᱛ ᱵᱟᱠᱚ ᱧᱟᱢ ᱢᱮᱭᱟ ᱵᱟ? ᱚᱦᱚ, ᱢᱟᱱᱮ ᱚᱱᱠᱟ ᱠᱟᱛᱷᱟ ᱢᱟᱱᱮ᱾ ᱟᱢ ᱠᱟᱹᱢᱤ ᱪᱟᱞᱟᱜ ᱢᱮ ᱟᱨ ᱚᱠᱚᱭ ᱠᱚ ᱩᱫᱷᱟᱹᱨ ᱫᱷᱟᱨᱮᱢ ᱠᱚᱭ ᱟᱠᱟᱫ ᱠᱚᱣᱟ, ᱩᱱᱠᱩ ᱡᱚᱛᱚᱢ ᱦᱟᱞᱟ ᱠᱚᱣᱟ ᱟᱨ ᱥᱚᱝᱥᱟᱨ ᱪᱟᱹᱞᱩᱭ ᱛᱟᱢ, ᱢᱮᱛᱟᱢ ᱠᱟᱹᱱᱟᱹᱧ᱾ ᱥᱚᱝᱥᱟᱨᱤᱧ ᱪᱟᱹᱞᱩᱭᱟ ᱟᱨ ᱜᱚᱴᱟ ᱜᱤᱨᱟᱹ ᱦᱤᱡᱩᱜ ᱨᱮᱦᱚᱸ ᱥᱮᱱ ᱦᱩᱭᱩᱜᱼᱟ, ᱟᱯᱱᱟᱨ ᱦᱚᱸ ᱜᱤᱨᱟᱹ ᱮᱢ ᱦᱩᱭᱩᱜᱼᱟ᱾ ᱮᱢ ᱦᱩᱭᱩᱜᱼᱟ, ᱟᱠᱚ ᱦᱚᱸᱠᱚ ᱦᱤᱡᱩᱜᱼᱟ᱾ ᱪᱮᱫᱟᱜ ᱥᱮ ᱥᱚᱝᱥᱟᱨ ᱨᱮ ᱢᱮᱱᱟᱜ ᱵᱚᱱᱟ, ᱦᱳᱭ᱾ ᱚᱱᱟᱛᱮ ᱥᱚᱝᱥᱟᱨ ᱡᱟᱞᱟ ᱫᱚ ᱟᱯᱱᱟᱨ ᱛᱮᱜᱮ ᱥᱟᱢᱵᱲᱟᱣ ᱛᱮ ᱦᱩᱭᱩᱜᱼᱟ᱾ ᱦᱳᱭ᱾